ᱡᱚᱦᱟᱨ ᱜᱮ ᱥᱟᱱᱟᱢ ᱜᱟᱛᱮ ᱠᱚ᱾ ᱜᱟᱛᱮ ᱠᱚ, ᱤᱧ ᱟᱨ ᱱᱟᱣᱟ ᱠᱟᱛᱮ ᱞᱟᱹᱭ ᱨᱮᱱᱟᱜ ᱪᱮᱫ ᱦᱚᱸ ᱵᱟᱹᱪᱩᱜᱼᱟ᱾ ᱟᱯᱮ ᱵᱟᱲᱟᱭ ᱜᱮᱭᱟ ᱯᱮ, ᱥᱟᱱᱛᱟᱞᱤ ᱴᱮᱠᱱᱤᱠᱮᱞ ᱫᱟᱫᱟ ᱪᱮᱱᱮᱞ ᱦᱚᱸ ᱯᱷᱚᱞᱳ ᱤᱫᱤᱭ ᱫᱟᱯᱮ ᱡᱟᱦᱟᱸᱭ, ᱟᱯᱮ ᱱᱤᱥᱪᱚᱭ ᱧᱮᱞ ᱤᱫᱤᱭᱮᱫ ᱛᱟᱭ ᱜᱮᱭᱟ ᱯᱮ ᱥᱟᱱᱛᱟᱞᱤ ᱴᱮᱠᱱᱤᱠᱮᱞ ᱫᱟᱫᱟ ᱪᱮᱫᱟᱜ ᱥᱟᱱᱛᱟᱞᱤ ᱜᱟᱭᱟᱱ ᱪᱮᱱᱮᱞ, ᱪᱮᱫᱟᱜ ᱚᱱᱟ ᱤᱭᱩᱴᱩᱵᱽ ᱪᱮᱱᱮᱞ ᱨᱮ ᱵᱟᱨ ᱵᱟᱨ ᱢᱤᱫᱴᱮᱱ ᱠᱟᱛᱷᱟ ᱜᱤᱧ ᱞᱟᱹᱭ ᱠᱟᱫᱟ ᱠᱤᱱ᱾ ᱪᱮᱫᱟᱜ ᱱᱤᱛᱚᱜ ᱟᱹᱠᱤᱱ ᱞᱟᱹᱭ ᱫᱟᱠᱤᱱ, ᱟᱯᱮ ᱦᱚᱸ ᱵᱩᱡᱽ ᱫᱟᱲᱮᱭᱟᱜ ᱠᱟᱱ ᱜᱮᱭᱟ ᱯᱮ᱾ ᱱᱤᱛᱚᱜ ᱟᱵᱚᱭᱤᱡ ᱥᱟᱱᱛᱟᱞᱤ ᱢᱤᱫᱴᱮᱱ ᱱᱚᱝᱠᱟᱱ ᱠᱚᱲᱟ ᱦᱚᱯᱚᱱ ᱢᱤᱫᱴᱮᱱ ᱱᱚᱝᱠᱟ ᱯᱨᱚᱵᱞᱮᱢ ᱨᱮ ᱧᱩᱨᱩ ᱟᱠᱟᱱ ᱛᱮᱜᱮ ᱛᱚ, ᱱᱤᱭᱟᱹ ᱠᱷᱟᱹᱛᱤᱨ ᱛᱮᱜᱮ ᱛᱚ ᱱᱤᱭᱟᱹ ᱵᱷᱤᱰᱤᱭᱳ ᱴᱟ ᱛᱮᱭᱟᱨ ᱦᱩᱭᱩᱜ ᱠᱟᱱᱟ᱾ ᱟᱡ ᱱᱤᱛᱚᱜ ᱵᱟᱠᱷᱟᱱ ᱪᱮᱫ ᱠᱷᱟᱹᱛᱤᱨ ᱛᱮ ᱟᱡ ᱵᱷᱤᱰᱤᱭᱳ ᱛᱮᱭᱟᱨ ᱠᱟᱜᱼᱟᱭ, ᱦᱟᱹᱱᱤ ᱦᱚᱸ ᱪᱮᱫ ᱠᱷᱟᱹᱛᱤᱨ ᱛᱮ ᱵᱷᱤᱰᱤᱭᱳ ᱛᱮᱭᱟᱨ ᱠᱟᱜᱼᱟᱭ, ᱵᱟᱠᱷᱟᱱ ᱱᱩᱭ ᱦᱚᱸ ᱪᱮᱫ ᱠᱷᱟᱹᱛᱤᱨ ᱛᱮ, ᱵᱟᱠᱷᱟᱱ ᱤᱧ ᱦᱚᱸ ᱪᱮᱫ ᱠᱷᱟᱹᱛᱤᱨ ᱛᱮᱧ ᱛᱮᱭᱟᱨ ᱠᱟᱜᱼᱟ, ᱥᱮ ᱤᱧ ᱞᱮᱠᱟᱱ ᱟᱨᱚ ᱡᱟᱦᱟᱸᱭ ᱟᱭᱢᱟ ᱤᱭᱩᱴᱩᱵᱟᱨ ᱠᱚ ᱢᱮᱱᱟᱜ ᱠᱚᱣᱟ, ᱩᱱᱠᱩ ᱦᱚᱸ ᱪᱮᱫ ᱠᱷᱟᱹᱛᱤᱨ ᱛᱮ ᱛᱮᱭᱟᱨ ᱠᱟᱜᱼᱟ ᱠᱚ᱾ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱤᱱᱟᱹ ᱠᱷᱟᱹᱛᱤᱨ ᱛᱮᱜᱮ ᱚᱱᱟ ᱵᱷᱤᱰᱤᱭᱳ ᱫᱚ ᱛᱮᱭᱟᱨ, ᱡᱟᱛᱮ ᱦᱚᱲ ᱠᱚ ᱥᱚᱪᱮᱛᱚᱱᱚᱜ ᱢᱟᱠᱚ᱾ ᱢᱟᱱᱮ ᱫᱚ ᱦᱩᱭᱩᱜ ᱠᱟᱱᱟ ᱡᱮ ᱡᱟᱛᱮ ᱟᱵᱚᱨᱮᱱ ᱡᱟᱦᱟᱸᱭ ᱱᱚᱝᱠᱟ, ᱡᱟᱦᱟᱸᱭ ᱤᱧ ᱟᱢ ᱞᱮᱠᱟᱱ ᱡᱟᱦᱟᱸᱭ ᱦᱚᱲ ᱦᱮᱱᱟᱜ ᱵᱚᱱᱟ, ᱟᱵᱚ ᱡᱟᱛᱮ ᱱᱚᱝᱠᱟ ᱯᱨᱚᱵᱞᱮᱢ ᱨᱮ ᱵᱟᱠᱚ ᱧᱩᱨᱩᱜ ᱢᱟᱠᱚ, ᱤᱱᱟᱹ ᱠᱷᱟᱹᱛᱤᱨ ᱛᱮ ᱱᱤᱭᱟᱹ ᱵᱷᱤᱰᱤᱭᱳ ᱫᱚ ᱛᱮᱭᱟᱨ ᱦᱩᱭᱩᱜ ᱠᱟᱱᱟ᱾ ᱵᱟᱨ ᱵᱟᱨ ᱢᱤᱫᱴᱮᱱ ᱠᱟᱛᱷᱟ ᱜᱮ ᱞᱟᱹᱭ ᱦᱩᱭᱩᱜ ᱠᱟᱱᱟ, ᱡᱟᱛᱮ ᱟᱯᱮ ᱱᱚᱝᱠᱟ ᱯᱨᱚᱵᱞᱮᱢ ᱨᱮ ᱵᱟᱝ ᱧᱩᱨᱩᱜ ᱟᱯᱮ, ᱡᱟᱹᱥᱛᱤ ᱠᱷᱚᱱ ᱡᱟᱹᱥᱛᱤ ᱚᱱᱟ ᱵᱷᱤᱰᱤᱭᱳ ᱠᱚ ᱥᱮᱭᱟᱨ ᱯᱮ᱾ ᱟᱯᱮ ᱱᱤᱥᱪᱚᱭ ᱥᱟᱱᱛᱟᱲᱤ ᱴᱮᱠᱱᱤᱠᱮᱞ ᱫᱟᱫᱟ ᱠᱤ ᱟᱨᱚ ᱦᱟᱱᱟ ᱵᱷᱤᱰᱤᱭᱳ ᱠᱚᱦᱚᱸ ᱧᱮᱞ ᱠᱟᱫᱟ ᱯᱮ, ᱟᱫᱚ ᱮᱠᱥᱴᱨᱟ ᱠᱟᱛᱮ ᱞᱟᱹᱭ ᱨᱮᱱᱟᱜ ᱪᱮᱫ ᱦᱚᱸ ᱵᱟᱹᱪᱩᱜ ᱛᱤᱧᱟ᱾ ᱛᱚ ᱜᱟᱛᱮ, ᱟᱯᱮ ᱵᱩᱡᱽ ᱫᱟᱲᱮᱭᱟᱜ ᱠᱟᱱᱟ ᱯᱮ, ᱱᱚᱝᱠᱟ ᱯᱷᱨᱚᱰ, ᱡᱟᱦᱟᱸᱭ ᱱᱚᱝᱠᱟ ᱯᱷᱨᱚᱰ ᱠᱟᱹᱢᱤᱭᱮᱫᱟᱭ ᱥᱮ ᱡᱟᱦᱟᱸᱭ ᱠᱚᱨᱟᱣ ᱦᱚᱪᱚᱭᱮᱫᱟᱭ, ᱧᱮᱞ ᱢᱮ, ᱢᱳᱵᱟᱭᱤᱞ ᱥᱢᱟᱨᱴᱯᱷᱳᱱ ᱫᱩᱱᱤᱭᱟᱹ ᱠᱟᱱᱟ, ᱥᱢᱟᱨᱴᱯᱷᱳᱱ ᱫᱩᱱᱤᱭᱟᱹ ᱨᱮᱫᱚ ᱡᱷᱚᱛᱚᱣᱟᱜ ᱜᱮ ᱦᱩᱭᱩᱜ ᱜᱮᱭᱟ᱾ ᱛᱚ ᱡᱷᱚᱛᱚᱣᱟᱜ ᱜᱮ ᱵᱩᱡᱷᱟᱹᱣ ᱥᱩᱡᱷᱟᱹᱣ ᱠᱟᱛᱮ ᱠᱚᱨᱟᱣ ᱦᱩᱭᱩᱜ ᱛᱟᱢᱟ᱾ ᱛᱚ ᱵᱩᱡᱷᱟᱹᱣ ᱥᱩᱡᱷᱟᱹᱣ ᱫᱚ ᱱᱤᱡᱮᱨᱟᱜ ᱫᱟᱭᱤᱛᱛᱚ ᱠᱟᱱᱟ, ᱱᱤᱡᱮᱨᱟᱜ ᱫᱟᱭᱤᱛᱛᱚ, ᱚᱱᱟ ᱵᱩᱡᱽ ᱫᱟᱲᱮᱭᱟᱜ ᱜᱮᱭᱟ ᱯᱮ᱾ ᱤᱧ ᱥᱮ ᱤᱧ ᱱᱤᱡᱮ, ᱤᱧ ᱡᱩᱫᱤ ᱥᱮᱯᱴᱤ ᱨᱤᱧ ᱛᱟᱦᱮᱱᱟ, ᱛᱟᱦᱚᱞᱮ ᱡᱷᱚᱛᱚᱣᱟᱜ ᱜᱮ ᱵᱷᱟᱜᱮᱭᱟ᱾ ᱢᱳᱵᱟᱭᱤᱞ ᱫᱚ ᱡᱷᱚᱛᱚ ᱦᱚᱲ ᱜᱮ ᱤᱭᱩᱡᱽ ᱜᱮᱭᱟ ᱵᱚ, ᱡᱮᱦᱮᱛᱩ ᱥᱟᱱᱛᱟᱲᱤ ᱴᱮᱠᱱᱤᱠᱮᱞ ᱫᱟᱫᱟ ᱞᱟᱹᱭ ᱠᱟᱫᱟ᱾ ᱛᱚ ᱢᱳᱵᱟᱭᱤᱞ ᱫᱚ ᱪᱮᱫ ᱞᱮᱠᱟ ᱠᱟᱛᱮ ᱥᱮᱯᱴᱤ ᱨᱮ ᱫᱚᱦᱚᱭᱟᱵᱚ, ᱪᱮᱫ ᱞᱮᱠᱟ ᱠᱟᱛᱮ ᱱᱮᱴ, ᱢᱟᱱᱮ ᱦᱳᱣᱟᱴᱥᱮᱯ ᱜᱨᱩᱯ ᱵᱚᱞᱚ, ᱟᱨᱚ ᱟᱞᱟᱫᱟ ᱜᱨᱩᱯ ᱵᱚᱞᱚ, ᱪᱮᱫ ᱞᱮᱠᱟ ᱠᱟᱛᱮ ᱱᱟᱢᱵᱟᱨ ᱠᱚ ᱞᱤᱠᱩᱜ ᱜᱮᱭᱟ, ᱚᱱᱟ ᱢᱟ ᱟᱡ ᱥᱟᱱᱛᱟᱲᱤ ᱫᱟᱫᱟ ᱞᱟᱹᱭ ᱠᱟᱫᱟᱭ᱾ ᱛᱚ ᱜᱟᱛᱮ ᱠᱚ, ᱟᱯᱮ ᱵᱩᱡᱽ ᱫᱟᱲᱮᱭᱟᱜ ᱠᱟᱱ ᱜᱮᱭᱟ ᱯᱮ, ᱧᱮᱞ ᱯᱮ, ᱟᱯᱮ ᱤᱧᱟᱹᱜ ᱯᱟᱦᱴᱟ ᱥᱮᱱ ᱟᱯᱮ ᱥᱟᱡᱮᱥᱴ ᱯᱮ, ᱟᱯᱮ ᱡᱮ ᱡᱟᱨ ᱱᱤᱡᱮ ᱥᱮᱯᱴᱤ ᱨᱮ ᱛᱟᱦᱮᱱ ᱯᱮ ᱟᱨ ᱱᱟᱯᱟᱭ ᱛᱮᱜᱮ ᱛᱟᱦᱮᱱ ᱯᱮ᱾ ᱪᱮᱫᱟᱜ ᱥᱮ ᱱᱚᱝᱠᱟ ᱡᱚᱠᱷᱚᱱ ᱦᱩᱭᱩᱜ ᱠᱟᱱᱟ ᱟᱨ ᱱᱚᱝᱠᱟ ᱯᱷᱨᱚᱰᱟᱜ ᱥᱟᱞᱟᱜ ᱵᱟᱝ ᱧᱩᱨᱩᱜ ᱟᱯᱮ᱾ ᱪᱮᱫᱟᱜ ᱞᱟᱹᱭ ᱢᱮᱥᱮ, ᱯᱷᱨᱚᱰ ᱥᱟᱞᱟᱜ ᱧᱩᱨ ᱞᱮᱠᱷᱟᱱ ᱜᱮ ᱵᱟᱲᱟᱭᱟᱯᱮ ᱵᱚᱨᱵᱟᱫᱚᱜᱼᱟ ᱯᱮ᱾ ᱧᱮᱞ ᱢᱮ, ᱢᱤᱫᱴᱤᱝ ᱞᱚᱴᱟᱨᱤ ᱠᱟᱴᱟᱣ ᱠᱟᱫᱟᱹᱧ ᱥᱮ ᱵᱟᱝ ᱠᱟᱴᱟᱣ ᱠᱟᱫᱟᱹᱧ, ᱤᱧᱟᱹᱜ SMS, ᱡᱩᱫᱤ ᱤᱧᱟᱹᱜ ᱯᱷᱳᱱ ᱨᱮ ᱦᱚᱸ ᱡᱩᱫᱤ SMS ᱦᱤᱡᱩᱜᱼᱟ, SMS ᱦᱮᱡ ᱠᱟᱛᱮ ᱡᱩᱫᱤ ᱞᱟᱹᱭᱟ ᱟᱢᱟᱜ ᱞᱚᱴᱟᱨᱤ ᱞᱟᱜᱟᱣ ᱟᱠᱟᱱᱟ, ᱟᱢ ᱮᱠᱵᱟᱨ ᱯᱟᱹᱛᱭᱟᱹᱣ ᱩᱛᱟᱹᱨᱚᱜ ᱟᱢ ᱡᱮ ᱞᱚᱴᱟᱨᱤ ᱞᱟᱜᱟᱣ ᱟᱠᱟᱱᱟ᱾ ᱟᱢ ᱤᱧ ᱥᱮ ᱤᱧ ᱥᱮ ᱟᱢ, ᱵᱤᱥᱮᱥ ᱠᱟᱛᱮ ᱡᱟᱦᱟᱸᱭ ᱡᱤᱭᱳ ᱥᱤᱢ ᱤᱭᱩᱡᱽ ᱜᱮᱭᱟ ᱠᱚ, ᱢᱟᱱᱮ ᱵᱤᱥᱮᱥ ᱠᱟᱛᱮ ᱥᱤᱢ ᱡᱟᱦᱟᱸᱭ ᱤᱭᱩᱡᱽ ᱜᱮᱭᱟ ᱠᱚ, ᱥᱤᱢ ᱠᱳᱢᱯᱟᱱᱤ ᱠᱷᱚᱱᱟᱜ ᱦᱮᱡ SMS ᱠᱟᱫᱟ ᱠᱚ, ᱵᱟᱝ ᱟᱢᱟᱜ ᱩᱱᱟᱹᱜ ᱞᱚᱴᱟᱨᱤ ᱞᱟᱜᱟᱣ ᱟᱠᱟᱱᱟ, ᱟᱢ ᱴᱟᱠᱟ ᱮᱰᱵᱷᱟᱱᱥ ᱡᱚᱢᱟᱭ ᱢᱮ, ᱟᱞᱮ ᱚᱱᱠᱟ ᱩᱢᱩᱠ ᱠᱷᱚᱱᱟᱜ ᱞᱟᱹᱭ ᱫᱟᱞᱮ, ᱟᱢ ᱱᱚᱣᱟ ᱟᱡ ᱟᱠᱚ ᱦᱚᱭᱛᱳ ᱮᱢᱚᱱ ᱮᱢᱚᱱ ᱰᱚᱠᱩᱢᱮᱱᱴᱥ ᱠᱚ ᱫᱮᱠᱷᱟᱣ ᱟᱢᱟ ᱠᱚ, ᱵᱷᱤᱰᱤᱭᱳ ᱠᱚ ᱥᱮᱭᱟᱨ ᱟᱢᱟ ᱠᱚ, ᱟᱢ ᱯᱟᱹᱛᱭᱟᱹᱣ ᱩᱛᱟᱹᱨᱚᱜ ᱟᱢ᱾ ᱛᱚ ᱟᱯᱮ ᱧᱮᱞ ᱧᱟᱢᱮᱫᱼᱟ ᱯᱮ, ᱥᱟᱱᱛᱟᱲᱤ ᱴᱮᱠᱱᱤᱠᱮᱞ ᱫᱟᱫᱟ ᱦᱟᱱᱟ ᱵᱷᱤᱰᱤᱭᱳ ᱨᱮ ᱢᱮᱱ ᱟᱠᱟᱫᱟᱭ, ᱛᱚ ᱟᱯᱮ ᱤᱧ ᱵᱷᱤᱰᱤᱭᱳ ᱠᱚ ᱧᱮᱞ ᱧᱟᱢᱮᱫᱼᱟ ᱯᱮ, ᱟᱯᱮ ᱱᱚᱝᱠᱟ ᱨᱤᱞᱮᱴᱮᱰ ᱡᱚᱠᱷᱚᱱ ᱵᱷᱤᱰᱤᱭᱳ ᱠᱚ ᱠᱩᱞ ᱟᱯᱮ, ᱟᱯᱮ ᱮᱠᱫᱚᱢ ᱯᱟᱹᱛᱭᱟᱹᱣ ᱩᱛᱟᱹᱨᱚᱜᱼᱟ ᱯᱮ᱾ ᱛᱚ ᱞᱟᱡᱟᱣ ᱨᱮᱱᱟᱜ ᱠᱟᱛᱷᱟ ᱫᱚ ᱢᱤᱫᱴᱮᱱ ᱜᱮ, ᱪᱮᱫᱟᱜ ᱤᱧ ᱞᱟᱹᱭ ᱟᱯᱮ ᱠᱟᱱᱟ, ᱧᱮᱞ ᱢᱮ, ᱟᱵᱚ ᱱᱤᱛᱚᱜ ᱪᱮᱫᱟᱜ ᱱᱤᱭᱟᱹ ᱤᱧ ᱪᱮᱫ ᱠᱷᱟᱹᱛᱤᱨ ᱛᱮ ᱵᱷᱤᱰᱤᱭᱳᱧ ᱛᱮᱭᱟᱨᱮᱜᱼᱟ? ᱟᱵᱚᱭᱤᱡ ᱢᱤᱫᱴᱤᱝ ᱦᱚᱲ ᱜᱮ ᱱᱚᱝᱠᱟ, ᱢᱤᱫ ᱟᱥᱟᱢ ᱥᱮ ᱡᱟᱦᱟᱸ ᱨᱤᱱᱤᱡ ᱜᱮ, ᱩᱱᱤ ᱦᱚᱸ ᱢᱤᱫᱴᱤᱝ ᱱᱚᱝᱠᱟ ᱯᱨᱚᱵᱞᱮᱢ ᱨᱮ ᱧᱩᱨᱩ ᱠᱟᱱᱟ᱾ ᱧᱩᱛᱩᱢ ᱫᱚ ᱵᱟᱝ ᱞᱟᱹᱭᱮᱫ ᱛᱟᱭᱟᱹᱧ ᱚᱠᱚᱭ ᱠᱟᱱᱟᱭ, ᱛᱚᱵᱮ ᱜᱟᱛᱮ ᱠᱚ ᱧᱮᱞ ᱯᱮ, ᱡᱟᱦᱟᱸᱭ ᱱᱚᱝᱠᱟ ᱟᱡ ᱦᱚᱸ ᱱᱚᱝᱠᱟ 40,000 ᱴᱟᱠᱟ ᱮᱢ ᱞᱮᱫ ᱮᱠᱥᱴᱨᱟ, 40,000 ᱴᱟᱠᱟ ᱮᱢ ᱠᱟᱛᱮᱫ ᱨᱮᱦᱚᱸ ᱟᱨᱚ ᱱᱤᱛᱚᱜ ᱢᱟᱱᱮ GST charge ᱠᱚᱭᱮ ᱠᱟᱱᱟ ᱠᱚ 11,000 ᱴᱟᱠᱟ ᱜᱟᱱ᱾ ᱛᱚ ᱟᱯᱮ ᱦᱚᱸ ᱵᱩᱡᱽ ᱫᱟᱲᱮᱭᱟᱜ ᱠᱟᱱᱟ, ᱟᱡ ᱱᱚᱝᱠᱟ ᱯᱷᱨᱚᱰ ᱤᱭᱟᱹ ᱨᱮ ᱧᱩᱨᱩ ᱟᱠᱟᱱ ᱛᱮᱜᱮ ᱟᱡ ᱵᱚᱨᱵᱟᱫ ᱟᱠᱟᱱᱟᱭ᱾ ᱛᱚ ᱜᱟᱛᱮ ᱠᱚ, ᱟᱯᱮ ᱡᱟᱛᱮ ᱱᱚᱝᱠᱟ ᱯᱨᱚᱵᱞᱮᱢ ᱨᱮ ᱵᱟᱝ ᱧᱩᱨᱩᱜ ᱟᱯᱮ, ᱚᱱᱟ ᱠᱷᱟᱹᱛᱤᱨ ᱛᱮᱧ ᱞᱟᱹᱭ ᱟᱯᱮ ᱠᱟᱱᱟ, ᱡᱟᱹᱥᱛᱤ ᱠᱷᱚᱱ ᱡᱟᱹᱥᱛᱤ ᱵᱷᱤᱰᱤᱭᱳ ᱥᱮᱭᱟᱨ ᱛᱟᱵᱚᱱ ᱯᱮ᱾ ᱪᱮᱫᱟᱜ ᱥᱮ ᱚᱱᱟ ᱥᱮᱭᱟᱨ ᱠᱷᱟᱹᱛᱤᱨ ᱛᱮ ᱢᱤᱫᱴᱤᱝ ᱢᱟᱹᱱᱢᱤᱭᱟᱜ ᱥᱮ ᱡᱟᱦᱟᱸᱭ ᱚᱠᱚᱭ ᱵᱟᱭ ᱵᱟᱲᱟᱭᱟ, ᱩᱱᱤᱭᱟᱜ ᱦᱚᱭᱛᱳ ᱩᱱᱤ ᱵᱟᱲᱟᱭ ᱫᱟᱲᱮᱭᱟᱜᱼᱟᱭ᱾ ᱟᱯᱮ ᱵᱩᱡᱽ ᱫᱟᱲᱮᱭᱟᱜ ᱠᱟᱱᱟ ᱯᱮ᱾ ᱟᱨ ᱤᱧᱟᱹᱜ ᱵᱷᱤᱰᱤᱭᱳ ᱠᱷᱚᱱᱟᱜ ᱡᱩᱫᱤ ᱟᱯᱮ ᱱᱚᱞᱮᱡᱽ ᱵᱟᱯᱮ ᱧᱟᱢᱟ, ᱟᱯᱮ ᱥᱟᱱᱛᱟᱞᱤ ᱴᱮᱠᱱᱤᱠᱮᱞ ᱫᱟᱫᱟ ᱵᱷᱤᱰᱤᱭᱳ ᱟᱨ ᱥᱟᱱᱛᱟᱞᱤ ᱜᱟᱭᱟᱱ ᱫᱟᱫᱟ ᱵᱷᱤᱰᱤᱭᱳ ᱛᱮᱭᱟᱨ ᱟᱠᱟᱫᱟ ᱠᱤᱱ ᱚᱞᱨᱮᱰᱤ, ᱱᱚᱰᱮ ᱟᱹᱠᱤᱱ ᱞᱟᱹᱭ ᱠᱟᱫᱟ ᱠᱤᱱ, ᱯᱩᱨᱟᱹ ᱯᱚᱥᱴᱟ ᱯᱚᱥᱴᱤ ᱵᱷᱟᱵᱽ ᱛᱮᱜᱮ ᱵᱩᱡᱷᱟᱹᱣ ᱠᱟᱫᱟ ᱠᱤᱱ᱾ ᱟᱯᱮ ᱤᱧᱟᱹᱜ ᱰᱤᱥᱠᱨᱤᱯᱥᱚᱱ ᱵᱚᱠᱥ ᱨᱮ ᱞᱤᱝᱠ ᱦᱮᱱᱟᱜᱼᱟ, ᱟᱯᱮ ᱱᱚᱰᱮ ᱠᱷᱚᱱᱟᱜ ᱧᱮᱞ ᱫᱟᱲᱮᱭᱟᱜᱼᱟ ᱯᱮ᱾